Having, then bhaja it. Okay. Done. ᱡᱟᱹᱯᱩᱫ ᱵᱟᱲᱟᱭᱮᱫ ᱛᱟᱦᱮᱱᱟ ᱟᱨ ᱪᱮᱫ ᱦᱚᱸ ᱵᱟᱹᱧ ᱪᱤᱠᱟᱹᱭᱮᱫ ᱛᱟᱦᱮᱱᱟ, ᱛᱚ ᱢᱚᱱᱮᱭᱮᱫ ᱛᱟᱦᱮᱱᱟ ᱠᱤ ᱵᱟᱹᱧ ᱵᱮᱱᱟᱣᱟ ᱱᱚᱝᱠᱟ ᱫᱚ, ᱮᱭᱥᱮ ᱵᱷᱤ ᱟᱯᱮ ᱦᱚᱸ ᱵᱳᱨ ᱯᱮ ᱵᱩᱡᱷᱟᱹᱣᱟ᱾ ᱟᱨ ᱢᱮ ᱵᱤ ᱠᱤᱪᱷᱩ ᱜᱟᱱ ᱦᱚᱲ ᱫᱚ ᱠᱟᱹᱡ ᱠᱚ ᱵᱩᱡᱷᱟᱹᱣ ᱵᱟᱲᱟᱭ ᱜᱮᱭᱟ, ᱪᱤᱠᱟᱹᱛᱮ ᱱᱚᱨᱢᱟᱞ ᱠᱚᱫᱚ ᱵᱞᱚᱜ ᱵᱮᱥᱤ ᱦᱚᱲ ᱵᱮᱥᱤ ᱵᱟᱠᱚ ᱠᱩᱥᱤᱭᱟᱜᱼᱟ ᱥᱮ, ᱚᱱᱟ ᱠᱷᱟᱹᱛᱤᱨ ᱜᱮ᱾ ᱵᱟᱨ ᱫᱤᱱ ᱠᱷᱚᱱ ᱦᱩᱭᱱᱟ ᱵᱷᱤᱰᱤᱭᱳ ᱜᱮ ᱵᱟᱹᱧ ᱵᱮᱱᱟᱣ ᱛᱟᱦᱮᱱᱟ᱾ ᱵᱷᱤᱰᱤᱭᱳ ᱵᱟᱝ ᱵᱮᱱᱟᱣ ᱨᱮᱭᱟᱜ ᱠᱟᱨᱚᱱ ᱫᱚ ᱦᱩᱭᱩᱜ ᱠᱟᱱᱟ ᱠᱤ ᱚᱲᱟᱜ ᱨᱮᱜᱮ ᱛᱟᱦᱮᱸ ᱠᱟᱱᱟ᱾ ᱪᱮᱥᱴᱟ ᱦᱩᱭᱩᱜᱼᱟ ᱠᱤ ᱵᱷᱟᱹᱜᱤ ᱫᱷᱟᱨᱟ ᱠᱚᱨᱟᱣ ᱦᱩᱭᱩᱜᱼᱟ ᱡᱟᱦᱟᱸ ᱞᱮᱠᱟ ᱛᱮᱜᱮ, ᱟᱨ ᱪᱮᱫ ᱮᱢ ᱪᱤᱠᱟᱹ ᱫᱟᱲᱮᱭᱟᱜᱼᱟ, ᱥᱮ ᱪᱮᱫ ᱮᱢ ᱞᱟᱹᱭᱟ? ᱛᱚ ᱱᱤᱛᱚᱜ ᱪᱟᱞᱟᱜ ᱠᱟᱱᱟ ᱠᱟᱹᱡ ᱪᱟᱠᱩᱞᱤᱭᱟᱹ᱾ ᱪᱟᱠᱩᱞᱤᱭᱟᱹ ᱫᱚ ᱵᱮᱥᱤ ᱠᱤᱪᱷᱩ ᱠᱟᱹᱢᱤ ᱫᱚ ᱵᱟᱹᱱᱩᱜᱼᱟ, ᱪᱟᱣᱞᱮ ᱟᱹᱜᱩ ᱢᱮᱱᱟᱜᱼᱟ᱾ ᱪᱤᱠᱟᱹᱛᱮ ᱵᱟᱲᱟᱭ ᱜᱮᱭᱟ ᱯᱮ ᱟᱞᱮ ᱫᱚ ᱨᱟᱱᱩ ᱞᱮ ᱵᱮᱱᱟᱣᱟ ᱟᱫᱣᱟ ᱪᱟᱣᱞᱮ ᱨᱮᱭᱟᱜ ᱜᱮ, ᱛᱚ ᱚᱱᱟ ᱨᱮᱭᱟᱜ ᱜᱮ ᱪᱤᱠᱟᱹ, ᱚᱱᱟ ᱨᱮᱭᱟᱜ ᱜᱮ ᱪᱟᱣᱞᱮ ᱠᱟᱹᱡ ᱟᱹᱜᱩ ᱦᱩᱭᱩᱜᱼᱟ᱾ ᱟᱨ ᱛᱮᱦᱮᱧ ᱫᱚ ᱠᱟᱹᱡ ᱯᱞᱮᱱᱤᱝ ᱢᱮᱱᱟᱜᱼᱟ ᱢᱤᱫ ᱥᱮᱱ ᱪᱟᱞᱟᱜ ᱨᱮᱭᱟᱜ ᱦᱟᱸᱜ, ᱞᱮᱠᱤᱱ ᱛᱤᱱᱟᱹᱜ ᱠᱚᱱᱯᱷᱟᱨᱢᱚᱜ ᱠᱟᱱᱟ ᱛᱤᱱᱟᱹᱜ ᱵᱟᱝ, ᱚᱱᱟ ᱫᱚ ᱵᱟᱹᱧ ᱞᱟᱹᱭ ᱠᱮᱭᱟ ᱦᱟᱸᱜ᱾ ᱢᱤᱫ ᱥᱮᱱ ᱢᱮᱱᱟᱜᱼᱟ ᱦᱟᱸᱜ᱾ ᱮᱭ, ᱪᱤᱠᱟᱹᱭ ᱞᱟᱹᱜᱤᱫ ᱟᱢ? ᱪᱤᱠᱟᱹᱭ ᱞᱟᱹᱜᱤᱫ ᱟᱢ? ᱚ, ᱥᱩᱠᱨᱤᱭᱟᱜ ᱩᱱᱟᱹᱜ ᱫᱷᱮᱭᱟᱱᱮᱢ ᱫᱚᱦᱚᱭᱮᱫᱟ? ᱥᱩᱠᱨᱤᱭᱟᱜ ᱩᱱᱟᱹᱜ ᱫᱷᱮᱭᱟᱱᱮᱢ ᱫᱚᱦᱚᱭᱮᱫᱟ? ᱱᱚᱣᱟᱴᱟᱜ ᱫᱚ ᱚᱪᱚᱜ ᱜᱮᱭᱟ, ᱱᱚᱣᱟᱴᱟᱜ ᱫᱚ ᱛᱤᱥ ᱴᱩ ᱣᱮᱞᱰᱤᱝ ᱦᱚᱪᱚ ᱦᱩᱭᱩᱜᱼᱟ᱾ पूरा खत्म हो गया रे। कितना दे? कितना ही दे दे। ᱪᱮᱫ ᱵᱟᱡᱟᱨ ᱪᱚ? तो हम भी जाने वाले थे। ᱪᱮᱫ ᱪᱤᱠᱟᱹ? ᱮᱠᱞᱟ ᱵᱟᱭ ᱪᱟᱞᱟᱜ ᱥᱟᱱᱟᱧ ᱠᱟᱱᱟ᱾ ᱪᱮᱫ ᱠᱚ ᱮᱢ ᱠᱟᱜᱼᱟ ᱛᱮᱦᱮᱧᱟᱜ ᱠᱷᱚᱵᱚᱨ ᱫᱚ? ᱢᱟᱱᱮ ᱵᱮᱝᱠ ᱨᱮ ᱠᱟᱹᱢᱤ ᱢᱮᱱᱟᱜᱼᱟ ᱥᱮ ᱚᱠᱟᱨᱮ? ᱚ ᱦᱚᱸ᱾ ᱤᱧᱟᱹᱜ ᱯᱞᱮᱱᱤᱝ ᱛᱟᱦᱮᱸ ᱠᱟᱱ ᱛᱟᱦᱮᱸ ᱠᱤ ᱱᱚᱰᱮ ᱦᱮᱡ ᱠᱟᱛᱮ ᱱᱤᱥᱟ ᱥᱟᱶᱛᱮᱧ ᱧᱟᱯᱟᱢ ᱦᱚᱪᱚ ᱯᱮᱭᱟ, ᱞᱮᱠᱤᱱ ᱩᱱᱠᱤᱱ ᱢᱟᱠᱤᱱ ᱪᱟᱞᱟᱣ ᱠᱟᱱ ᱛᱟᱦᱮᱱᱟ ᱜᱤᱰᱩ ᱠᱚᱪᱟ, ᱠᱟᱹᱡ ᱠᱟᱹᱢᱤ ᱛᱟᱦᱮᱸ ᱠᱟᱱ ᱛᱟᱹᱠᱤᱱᱟ ᱵᱮᱝᱠ ᱨᱮᱭᱟᱜ᱾ ᱢᱚᱛᱞᱚᱵ ᱡᱟᱦᱟᱸ ᱤᱧ ᱢᱟᱢᱤ ᱠᱟᱱᱟ ᱩᱱᱤ ᱫᱚ ᱞᱟᱹᱭ ᱞᱮᱠᱷᱟᱱ ᱫᱚ ᱥᱚᱢᱤᱛᱤ ᱜᱨᱩᱯ ᱨᱮ ᱥᱟᱢᱤᱞ ᱠᱟᱱᱟᱭ ᱥᱮ, ᱛᱚ ᱚᱱᱟ ᱦᱚᱛᱮᱡ ᱛᱮ ᱦᱟᱱᱛᱮ ᱱᱟᱛᱮ ᱪᱟᱞᱟᱣ ᱵᱟᱲᱟ ᱦᱩᱭᱩᱜ ᱜᱮᱭᱟ ᱡᱟᱦᱟᱸ ᱛᱤᱥ ᱠᱚᱨᱮ᱾ ᱟᱨ ᱱᱚᱰᱮ ᱱᱤᱛᱚᱜ ᱫᱤᱜᱷᱤ ᱵᱤᱨ ᱞᱤᱧ ᱥᱮᱴᱮᱨ ᱮᱱᱟ ᱦᱟᱸᱜ᱾ ᱱᱚᱰᱮ ᱡᱟᱦᱟᱸ ᱮᱨᱤᱭᱟ ᱢᱮᱱᱟᱜᱼᱟ ᱥᱮ ᱱᱚᱣᱟ ᱥᱩᱨ ᱥᱩᱯᱩᱨ ᱨᱮᱭᱟᱜ, ᱱᱚᱝᱠᱟᱛᱮ ᱦᱟᱹᱛᱤᱭᱟᱜ ᱦᱚᱨ ᱠᱟᱱ ᱛᱟᱭᱟ, ᱛᱚ ᱟᱠᱥᱟᱨ ᱦᱟᱹᱛᱤ ᱯᱟᱨᱚᱢ ᱵᱟᱲᱟᱜ ᱜᱮᱭᱟ ᱫᱤᱱ ᱵᱮᱲᱟ ᱨᱮᱦᱚᱸ, ᱟᱨ ᱧᱤᱫᱟᱹ ᱢᱟ ᱯᱟᱨᱚᱢ ᱵᱟᱲᱟᱜ ᱜᱮᱭᱟ, ᱞᱮᱠᱤᱱ ᱱᱤᱛᱚᱜ ᱫᱚ ᱱᱚᱣᱟ ᱠᱚᱨᱮ ᱥᱩᱨ ᱥᱩᱯᱩᱨ ᱨᱮ ᱦᱟᱹᱛᱤ ᱵᱟᱹᱱᱩᱜ ᱠᱚᱣᱟ᱾ ᱴᱷᱤᱠ ᱜᱮᱭᱟ, ᱟᱨ ᱪᱮᱫ ᱯᱮ ᱞᱟᱹᱭᱟ, ᱤᱧ ᱥᱟᱶᱛᱮ ᱵᱷᱤᱢ ᱢᱮᱱᱟᱭᱟ, ᱡᱚ ᱠᱤ ᱜᱟᱹᱰᱤ ᱞᱟᱜᱟᱣ ᱮᱫᱟᱭ ᱞᱟᱦᱟᱨᱮ᱾ ᱟᱨ ᱱᱚᱣᱟ ᱠᱟᱱᱟ ᱫᱤᱜᱷᱤ ᱵᱤᱨ᱾ ᱱᱚᱰᱮ ᱫᱚ ᱪᱮᱫ ᱠᱚ ᱞᱟᱹᱭᱟ, ᱵᱮᱥᱤ ᱫᱚ ᱵᱟᱭ ᱥᱮᱬᱟ ᱱᱚᱣᱟ ᱵᱤᱨ ᱫᱚ, ᱦᱟᱞᱠᱟ ᱯᱷᱟᱞᱠᱟ ᱥᱮᱬᱟ ᱜᱮᱭᱟ, ᱞᱮᱠᱤᱱ ᱡᱟᱦᱟᱸᱭ ᱠᱚ ᱱᱟᱣᱟ ᱱᱟᱣᱟ ᱠᱚ ᱦᱤᱡᱩᱜᱼᱟ ᱩᱱᱠᱩ ᱫᱚ ᱠᱟᱹᱡ ᱵᱚᱛᱚᱨ ᱠᱚ ᱵᱩᱡᱷᱟᱹᱣᱟ ᱟᱹᱛᱩ ᱠᱚᱨᱮ ᱫᱚ, ᱡᱟᱦᱟᱸᱭ ᱠᱚ ᱵᱮᱥᱤ ᱵᱟᱠᱚ ᱦᱮᱡ ᱵᱟᱲᱟ ᱟᱠᱟᱱᱟ᱾ ᱞᱟᱦᱟ ᱫᱚ ᱤᱧ ᱦᱚᱸᱧ ᱵᱚᱛᱚᱨᱚᱜ ᱛᱟᱦᱮᱱᱟ, ᱞᱮᱠᱤᱱ ᱱᱤᱛᱚᱜ ᱫᱚ ᱵᱟᱝ ᱜᱮ, ᱵᱮᱥᱤ ᱫᱚ ᱵᱟᱭ ᱥᱮᱬᱟᱜᱼᱟ᱾ ᱢᱟᱱᱮ ᱚᱱᱟ ᱠᱷᱟᱹᱛᱤᱨ ᱜᱮ ᱵᱚᱛᱚᱨ, ᱪᱤᱠᱟᱹᱛᱮ ᱱᱚᱣᱟ ᱵᱤᱨ ᱨᱮ ᱦᱟᱹᱛᱤ ᱠᱚ ᱛᱟᱦᱮᱸ ᱵᱟᱲᱟᱜ ᱜᱮᱭᱟ ᱠᱚ, ᱛᱚ ᱚᱱᱮ ᱚᱱᱟ ᱠᱷᱟᱹᱛᱤᱨ ᱜᱮ ᱰᱟᱠᱟᱛ ᱠᱚᱨᱮᱱᱟᱜ ᱵᱚᱛᱚᱨ ᱫᱚ ᱵᱟᱹᱱᱩᱜ ᱟᱱᱟ᱾ ᱢᱚᱛᱞᱚᱵ ᱟᱹᱰᱤ ᱫᱤᱱ ᱠᱷᱚᱱ ᱥᱮ ᱵᱟᱡᱟᱨ ᱠᱚ ᱵᱟᱭ ᱦᱮᱡ ᱵᱟᱲᱟ ᱦᱩᱭ ᱠᱟᱱ ᱛᱟᱦᱮᱱᱟ, ᱵᱟᱠᱷᱟᱱ ᱢᱟ ᱵᱟᱲᱟᱭ ᱜᱮᱭᱟ ᱯᱮ ᱵᱷᱤᱰᱤᱭᱳ ᱠᱚᱧ ᱠᱚᱨᱟᱣ ᱠᱮᱭᱟ ᱦᱩᱱᱟᱹᱝ᱾ ᱞᱟᱜᱽᱵᱷᱟᱜᱽ ᱟᱹᱰᱤ ᱫᱤᱱ ᱧᱚᱜ ᱯᱚᱨᱮ ᱜᱮ ᱦᱤᱡᱩᱜ ᱠᱟᱱᱟ ᱵᱟᱡᱟᱨ ᱠᱚ᱾ ᱦᱳᱭ, ᱟᱨ ᱪᱟᱠᱩᱞᱤ ᱨᱮᱭᱟᱜ ᱯᱷᱮᱢᱟᱥ ᱡᱤᱱᱤᱥ ᱫᱚ ᱚᱱᱟ ᱠᱟᱱᱟ ᱠᱤ ᱵᱟᱹᱴᱤ ᱥᱟᱵᱚᱱ ᱟᱹᱰᱤ ᱥᱚᱥᱛᱟ ᱛᱮ ᱧᱟᱢᱚᱜᱼᱟ, ᱯᱞᱟᱥ ᱯᱷᱮᱠᱴᱨᱤ ᱢᱮᱱᱟᱜᱼᱟ ᱱᱚᱰᱮ ᱪᱟᱣᱞᱮ ᱨᱮᱭᱟᱜ, ᱛᱚ ᱚᱱᱟ ᱠᱷᱟᱹᱛᱤᱨ ᱛᱮ ᱟᱹᱰᱤ ᱡᱳᱨ ᱜᱮ ᱯᱷᱮᱢᱟᱥᱟ ᱪᱟᱠᱩᱞᱤᱭᱟᱹ ᱫᱚ᱾ ᱫᱚᱢᱮ ᱠᱚ ᱦᱤᱡᱩᱜᱼᱟ᱾ ᱟᱨ ᱦᱳᱭ, ᱥᱚᱱᱤᱵᱟᱨ ᱠᱮ ᱥᱚᱱᱤᱵᱟᱨ ᱦᱟᱴ ᱦᱩᱭᱩᱜᱼᱟ, ᱚᱸᱰᱮ ᱫᱚ ᱴᱨᱮᱱ ᱠᱷᱚᱱ ᱦᱚᱸ ᱥᱟᱵᱚᱱ ᱤᱫᱤ ᱞᱟᱹᱜᱤᱫ ᱛᱮ ᱦᱚᱲ ᱠᱚ ᱦᱤᱡᱩᱜᱼᱟ᱾ ᱟᱨ ᱚᱱᱟ ᱫᱚ ᱯᱟᱱᱰᱟᱞ ᱵᱮᱱᱟᱜ ᱠᱟᱱᱟ ᱯᱩᱡᱟᱹ ᱨᱮᱭᱟᱜ᱾ ᱡᱟᱦᱟᱸ ᱛᱤᱱᱟᱹᱜ ᱱᱚᱣᱟ ᱴᱟᱝᱠᱤ ᱨᱮ ᱥᱩᱱᱩᱢ ᱥᱟᱦᱚᱵᱟ ᱥᱮ, ᱩᱱᱟᱹᱜ ᱞᱟᱝ ᱫᱩᱞᱟ, ᱵᱩᱡᱷᱟᱹᱣ ᱠᱮᱭᱟᱢ᱾ ᱮᱴᱤᱮᱢ ᱠᱷᱚᱱ ᱯᱩᱭᱥᱟᱹ ᱩᱰᱩᱠ ᱦᱩᱭᱱᱟ, ᱛᱚ ᱱᱤᱛᱚᱜ ᱢᱚᱱᱮ ᱦᱩᱭ ᱠᱟᱱᱟ ᱠᱤ ᱱᱚᱣᱟ ᱜᱟᱹᱰᱤ ᱨᱮ ᱡᱟᱦᱟᱸ ᱛᱤᱱᱟᱹᱜ ᱯᱮᱴᱨᱳᱞ ᱥᱟᱦᱚᱵᱟ, ᱯᱷᱩᱞ ᱴᱟᱝᱠᱤ ᱠᱟᱜ ᱦᱩᱭᱩᱜᱼᱟ᱾ ᱧᱮᱞ ᱜᱮ ᱛᱤᱱᱟᱹᱜ ᱴᱟᱠᱟ ᱨᱮᱭᱟᱜ ᱯᱮᱴᱨᱳᱞ ᱥᱟᱦᱚᱵ ᱠᱟᱱᱟ᱾ ᱣᱮᱥᱮ ᱱᱤᱛᱚᱜ ᱢᱟ ᱞᱟᱹᱭ ᱞᱮᱠᱷᱟᱱ ᱵᱞᱤᱫᱚᱜ ᱠᱟᱱᱟ ᱞᱟᱹᱭ ᱞᱮᱠᱷᱟᱱ, ᱢᱚᱛᱞᱚᱵ ᱠᱤ ᱵᱟᱝ ᱞᱮᱠᱟ ᱜᱮ ᱯᱮᱴᱨᱳᱞ ᱢᱮᱱᱟᱜᱼᱟ, ᱟᱹᱰᱤ ᱠᱚᱢ ᱢᱮᱱᱟᱜᱼᱟ᱾ 7, 390 ᱴᱟᱠᱟ, 4 ᱞᱤᱴᱟᱨ ᱜᱮ᱾ ᱤᱧᱤᱧ ᱢᱚᱱᱮᱭᱮᱫ ᱛᱟᱦᱮᱱᱟ ᱯᱟᱞᱮ ᱠᱤ 500 ᱴᱟᱠᱟ ᱜᱟᱱ ᱫᱚ ᱵᱤᱞᱚᱜ ᱜᱮᱭᱟ ᱦᱟᱸᱜ, ᱞᱮᱠᱤᱱ ᱵᱟᱝ ᱜᱮ, ᱟᱹᱰᱤ ᱠᱚᱢ ᱜᱮ, 390 ᱴᱟᱠᱟ᱾ 10 ᱴᱟᱠᱟ ᱨᱩᱣᱟᱹᱲ ᱛᱤᱧᱟᱹ, ᱤᱧᱤᱧ ᱪᱟᱞᱟᱜ ᱠᱟᱱ ᱛᱟᱦᱮᱱᱟ, ᱤᱧ ᱦᱤᱲᱤᱧ ᱞᱮᱫ ᱛᱟᱦᱮᱱᱟ ᱠᱤ ᱟᱨᱚ 100 ᱴᱟᱠᱟ ᱧᱟᱢᱟᱹᱧ ᱢᱮᱱᱛᱮ᱾ ᱪᱮᱫ ᱯᱮ ᱞᱟᱹᱭᱟ, ᱢᱚᱛᱞᱚᱵ ᱫᱷᱮᱭᱟᱱ ᱠᱚ ᱚᱠᱟᱨᱮ ᱪᱚ ᱛᱟᱦᱮᱸ ᱠᱟᱱ ᱛᱟᱦᱮᱱᱟ, ᱤᱧ ᱦᱚᱸ ᱵᱟᱹᱧ ᱴᱷᱤᱠᱟᱹ ᱞᱮᱜᱼᱟ᱾ 4 ᱞᱤᱴᱟᱨ ᱜᱮ ᱥᱟᱦᱚᱵ ᱞᱮᱱᱟ, ᱟᱨ ᱢᱮᱵᱤ ᱟᱨ ᱠᱟᱹᱡ ᱫᱚ ᱛᱟᱦᱮᱸ ᱠᱟᱱ ᱜᱮ ᱛᱟᱦᱮᱱᱟ, 1 ᱞᱤᱴᱟᱨ ᱜᱟᱱ ᱫᱚ᱾ 5, 5.5 ᱥᱮ 4.5 ᱞᱤᱴᱟᱨ ᱨᱮᱭᱟᱜ ᱴᱟᱝᱠᱤ ᱠᱟᱱᱟ᱾ ᱚᱱᱛᱮ ᱨᱮ ᱡᱟᱦᱟᱱᱟᱜ ᱞᱟᱝ ᱡᱚᱢᱟ, ᱵᱩᱡᱷᱟᱹᱣ ᱠᱮᱜᱼᱟ? ᱪᱮᱫ ᱞᱟᱝ ᱡᱚᱢᱟ? ᱤᱰᱞᱤ ᱧᱟᱢᱚᱜ ᱠᱟᱱᱟ, ᱤᱰᱞᱤ ᱞᱟᱝ ᱡᱚᱢᱟ᱾ ᱟᱪᱪᱷᱟ, ᱦᱟᱱᱟ ᱦᱟᱸᱰᱮ ᱛᱚᱵᱮ ᱧᱟᱢ ᱫᱟᱲᱮᱭᱟᱜᱼᱟ᱾ ᱚᱠᱟ ᱨᱮ? ᱞᱟᱹᱭ ᱢᱮ, ᱥᱟᱨᱱᱟ ᱴᱷᱮᱱ᱾ ᱴᱟᱭᱤᱢ ᱟᱹᱰᱤ ᱜᱟᱱ ᱦᱩᱭᱱᱟ ᱥᱮ? ᱟᱨ ᱱᱚᱣᱟ ᱠᱷᱚᱱᱟᱜ ᱰᱷᱟᱵᱟ ᱡᱟᱦᱟᱸ ᱨᱮᱞᱤᱧ ᱡᱚᱢ ᱞᱟᱹᱜᱤᱫ ᱠᱟᱹᱡ ᱦᱟᱸᱜ᱾ ᱴᱷᱤᱠ ᱜᱮᱭᱟ ᱥᱮ? ᱱᱚᱰᱮ ᱚᱱᱟ ᱪᱷᱟᱲᱟ ᱵᱟᱭ ᱛᱟᱦᱮᱸ ᱠᱟᱱᱟ ᱪᱮᱫ ᱦᱚᱸ, ᱚᱱᱟ ᱠᱷᱟᱹᱛᱤᱨ ᱛᱮ᱾ ᱳ ᱦᱚ ᱦᱚ ᱦᱚ᱾ ᱴᱷᱤᱠ ᱧᱮᱞᱚᱜ ᱠᱟᱱᱟ᱾ ᱢᱚᱛᱞᱚᱵ ᱱᱤᱭᱟᱹ ᱫᱷᱟᱣ ᱫᱚ ᱦᱟᱞᱠᱟ ᱯᱷᱟᱞᱠᱟ ᱡᱷᱟᱹᱞ ᱤᱧ ᱫᱚᱦᱚᱭᱮᱫᱟ, ᱵᱩᱡᱷᱟᱹᱣ ᱠᱮᱜᱼᱟᱢ? ᱫᱷᱟᱹᱲᱭᱟᱹ ᱫᱚ ᱠᱷᱟᱴᱚ ᱠᱷᱟᱴᱚ ᱜᱮ ᱛᱟᱦᱮᱱᱟ, ᱞᱮᱠᱤᱱ ᱡᱷᱟᱹᱞ ᱩᱵ ᱴᱟᱜ ᱫᱚ ᱠᱟᱹᱡ ᱡᱷᱟᱹᱞ ᱛᱟᱦᱮᱱᱟ᱾ ᱴᱷᱤᱠ ᱜᱮᱭᱟ᱾ ᱦᱮᱡ ᱠᱟᱱᱟ ᱠᱤᱱ? ᱟᱨ ᱮᱠᱞᱟ ᱮᱠᱞᱟ ᱜᱮ ᱡᱚᱢ ᱠᱟᱱᱟᱢ ᱥᱮ ᱤᱧ ᱫᱚ ᱵᱟᱝ ᱦᱟᱹᱴᱤᱧᱟᱹᱧ ᱠᱟᱱᱟᱢ? ᱛᱤ ᱦᱚᱣᱟ ᱞᱮᱜᱼᱟᱢ? ᱦᱳᱭ᱾ ᱛᱤᱱᱟᱹᱜ ᱫᱷᱟᱣ? ᱵᱟᱨ ᱯᱮ ᱫᱷᱟᱣ᱾ ᱵᱟᱨ ᱯᱮ ᱫᱷᱟᱣ᱾ ᱫᱮ, ᱫᱮ, ᱤᱧ ᱠᱟᱹᱡ ᱫᱮ᱾ ᱞᱟᱹᱰᱩ ᱟᱹᱜᱩ ᱞᱮᱜᱼᱟᱢ ᱥᱮ ᱵᱟᱝ ᱜᱮ? ᱟᱹᱜᱩ ᱠᱟᱜ ᱜᱮ, ᱥᱤᱸᱜᱟᱹ ᱟᱹᱜᱩ ᱠᱟᱜᱼᱟ᱾ ᱟᱨ? ᱚᱱᱟ ᱢᱟᱨᱟᱝ ᱟᱜ ᱪᱚᱠᱞᱮᱴ᱾ ᱚ, ᱪᱚ, ᱪᱚ, ᱛᱚᱵᱮ ᱟᱞᱮ ᱚᱲᱟᱜ ᱪᱚ᱾ ᱪᱚ ᱥᱮ᱾ ᱟᱹᱰᱤ ᱵᱟᱝ ᱴᱷᱤᱠ ᱜᱮ ᱫᱟᱜ ᱦᱤᱡᱩᱜ ᱞᱟᱹᱜᱤᱫ ᱯᱟᱞᱮ ᱦᱟᱸᱜ, ᱱᱤᱛᱚᱜ ᱫᱷᱟᱹᱨᱤᱡ ᱛᱮ ᱟᱨ ᱚᱲᱟᱜ ᱜᱮ ᱟᱹᱣᱨᱤᱧ ᱪᱟᱞᱟᱜᱼᱟ᱾ ᱚᱲᱟᱜ ᱤᱧ ᱩᱰᱩᱠ ᱠᱟᱱ ᱛᱟᱦᱮᱱᱟ᱾ ᱟᱨ ᱟᱹᱜᱩᱭ ᱢᱮ᱾ ᱞᱚᱜᱚᱱ ᱟᱹᱜᱩᱭ ᱢᱮ᱾ ᱫᱩ᱾ ᱟᱨ ᱵᱟᱠ ᱪᱮᱴᱚ ᱠᱮᱫᱟᱭ ᱱᱩ᱾ ᱵᱚᱦᱩᱛ ᱥᱤᱭᱟᱱᱟ ᱦᱮ, ᱟᱹᱜᱩ ᱜᱮ ᱵᱟᱭ ᱟᱹᱜᱩᱭᱟ, ᱵᱚᱦᱩᱛ ᱥᱤᱭᱟᱱᱟ ᱦᱮ, ᱵᱚᱦᱩᱛ ᱥᱤᱭᱟᱱᱟ ᱦᱮ, ᱟᱹᱜᱩ ᱜᱮ ᱵᱟᱭ ᱟᱹᱜᱩᱭᱟ, ᱚᱠᱟ ᱨᱮ ᱫᱟᱞᱮᱭᱟ? ᱫᱟᱞ ᱠᱟᱫᱮᱭᱟ, ᱫᱟᱞ ᱠᱟᱫᱮᱭᱟ, ᱫᱟᱞ ᱠᱟᱫᱮᱭᱟ, ᱫᱟᱞ ᱠᱟᱫᱮᱭᱟ, ᱫᱟᱞ ᱠᱟᱫᱮᱭᱟ᱾ ᱢᱟ, ᱵᱟᱢ ᱵᱚᱛᱚᱨᱚᱜ ᱠᱟᱱᱟ ᱵᱟᱝ? ᱟᱬᱜᱚᱱ ᱢᱮ, ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱥᱤᱲᱤ ᱞᱮᱠᱟ ᱥᱮᱱᱛᱮ᱾ ᱟᱞᱮ ᱚᱲᱟᱜ ᱵᱟᱢ ᱪᱟᱞᱟᱜᱼᱟᱢ? ᱪᱮᱫ ᱠᱷᱟᱹᱛᱤᱨ? ᱪᱮᱫ ᱠᱷᱟᱹᱛᱤᱨ ᱵᱟᱢ ᱪᱟᱞᱟᱜᱼᱟᱢ ᱞᱟᱦᱟ ᱞᱟᱹᱭ ᱢᱮᱥᱮ? ᱪᱮᱫ ᱠᱷᱟᱹᱛᱤᱨ ᱵᱟᱢ ᱪᱟᱞᱟᱜᱼᱟ ᱞᱟᱦᱟ ᱞᱟᱹᱭ ᱢᱮ? ᱪᱮᱫ ᱠᱷᱟᱹᱛᱤᱨ ᱵᱟᱢ ᱪᱟᱞᱟᱜᱼᱟ ᱞᱟᱦᱟ ᱞᱟᱹᱭ ᱢᱮ? ᱪᱮᱫ ᱠᱷᱟᱹᱛᱤᱨ ᱚᱱᱟ ᱠᱷᱟᱹᱛᱤᱨ ᱫᱚ? ᱨᱤᱢᱤᱞᱮᱫ ᱫᱚᱭ᱾ ᱟᱫᱚ ᱨᱤᱢᱤᱞ ᱫᱚ ᱵᱟᱭ ᱨᱤᱢᱤᱞᱟ ᱟᱫᱚ᱾ ᱵᱟᱦ ᱨᱮ ᱵᱟᱦ, ᱧᱩᱛ ᱨᱮ ᱪᱮᱫ ᱮᱢ ᱪᱤᱠᱟᱹᱭᱮᱫᱟ? ᱠᱟᱨᱮᱱᱴ ᱵᱟᱹᱱᱩᱜᱼᱟ? ᱥᱟᱹᱨᱤ ᱥᱟᱹᱨᱤ ᱞᱟᱹᱭ ᱢᱮ, ᱪᱮᱫ ᱮᱢ ᱪᱤᱠᱟᱹᱭᱮᱫᱟ? ᱥᱟᱹᱨᱤ ᱥᱟᱹᱨᱤ ᱤᱧ ᱫᱚ ᱪᱮᱫ ᱦᱚᱸ ᱵᱟᱹᱧ ᱪᱤᱠᱟᱹᱭᱮᱫᱟ᱾ ᱪᱤᱠᱟᱹᱭᱮᱫᱟ? ᱪᱮᱫ ᱮᱢ ᱩᱠᱩ ᱠᱟᱜᱼᱟ? ᱪᱮᱫ ᱦᱚᱸ ᱵᱟᱝ᱾ ᱱᱚᱰᱮ ᱜᱮ ᱫᱚᱦᱚ ᱠᱟᱜᱼᱟᱹᱧ᱾ ᱪᱮᱫ ᱵᱮᱱᱟᱜ ᱠᱟᱱᱟ? ᱫᱟᱹᱞ᱾ ᱫᱟᱹᱞ not choice. ᱟᱞᱩ ᱵᱷᱟᱡᱟ, ᱟᱞᱩ ᱦᱮᱵᱷᱤᱝ, ᱟᱞᱩ or having or not having? Having. Having, then bhaja it, okay? Done? Not done. ᱪᱮᱫ ᱮᱢ ᱞᱟᱹᱭ ᱠᱟᱜ? ᱭᱟᱨ ᱥᱳᱞᱟᱢᱟ᱾ ᱭᱟᱨ ᱥᱳᱞᱟᱢᱟ ᱢᱟᱱᱮ ᱪᱮᱫ? ᱭᱟᱨ ᱥᱳᱞᱟᱢᱟ ᱫᱚ ᱢᱤᱫᱴᱟᱝ ᱛᱟᱢᱤᱞ ᱵᱷᱟᱥᱟ ᱠᱟᱱᱟ᱾ ᱚᱱᱟ ᱢᱟᱱᱮ ᱚᱠᱚᱭ ᱞᱟᱹᱭ ᱠᱮᱜᱼᱟᱭ? ᱤᱧ ᱢᱟ ᱵᱟᱹᱧ ᱞᱟᱹᱭ ᱞᱮᱜᱼᱟ᱾ ᱟᱢ ᱜᱮᱢ ᱞᱟᱹᱭ ᱠᱟᱜ ᱛᱟᱦᱮᱸᱫ᱾ ᱩᱛᱩ ᱯᱷᱩᱛᱩ ᱠᱚᱫᱚ ᱵᱮᱥᱤ ᱵᱟᱹᱱᱩᱜᱼᱟ ᱛᱮᱦᱮᱧ ᱫᱚ᱾ ᱟᱹᱞᱩ ᱵᱷᱟᱡᱟᱭ ᱢᱮᱥᱮ, ᱟᱹᱞᱩ᱾ ᱵᱟᱢ ᱪᱟᱞᱟᱣ ᱞᱮᱱᱟ ᱦᱟᱴ? ᱟᱨ ᱟᱹᱞᱩ ᱭᱟ, ᱛᱮᱦᱮᱧ ᱫᱟᱜ ᱠᱮᱜᱼᱟ, ᱢᱚᱛᱞᱚᱵ, ᱫᱟᱜ ᱠᱷᱟᱹᱛᱤᱨ ᱛᱮᱜᱮ ᱵᱟᱹᱧ ᱥᱮᱱ ᱞᱮᱱᱟ᱾ ᱱᱤᱛᱚᱜ ᱧᱮᱞᱮᱫ ᱜᱮ ᱥᱮ, ᱦᱟᱢᱮᱥᱟ ᱜᱮ, ᱢᱚᱛᱞᱚᱵ, ᱦᱟᱞᱠᱟᱭ ᱫᱟᱜ ᱮᱫᱟ, ᱟᱹᱥᱩᱲ ᱮᱫᱟ, ᱦᱟᱞᱠᱟᱭ ᱫᱟᱜ ᱮᱫᱟ, ᱟᱹᱥᱩᱲ ᱮᱫᱟ᱾ ᱛᱚ, ᱱᱚᱝᱠᱟᱱᱟᱜ ᱢᱚᱥᱚᱢ ᱥᱮ ᱪᱟᱞᱟᱜ ᱮᱠᱫᱚᱢ ᱜᱮ ᱵᱟᱝ ᱥᱟᱱᱟ ᱦᱟᱸᱜ᱾ ᱥᱟᱹᱨᱤ ᱥᱟᱹᱨᱤ᱾ You understand or not? Not understand. Santal ᱠᱩᱲᱤ not understand. ᱴᱤᱵᱷᱤᱢ ᱧᱮᱞ ᱫᱟ? ᱮᱭ, ᱪᱚ, ᱠᱷᱟᱵᱚ, ᱠᱷᱟᱵᱚ᱾ ᱵᱮᱨᱮᱫ ᱢᱮ᱾ ᱱᱚᱣᱟ ᱫᱚ ᱤᱱᱵᱷᱤᱴᱮᱥᱚᱱ ᱠᱟᱨᱰ᱾ ᱦᱮᱸ? ᱵᱮᱨᱮᱫ ᱢᱮ᱾ ᱚ, ᱦᱮᱢᱮ, ᱵᱩᱲᱦᱤ ᱠᱟᱱᱟᱢ, ᱦᱮᱢᱮ ᱤᱫᱤ ᱢᱮ, ᱵᱟᱝ, ᱦᱮᱢᱮ ᱤᱫᱤ ᱢᱮ᱾ ᱱᱤᱛᱚᱜ IPL ᱧᱮᱞ ᱦᱩᱭᱩᱜ ᱠᱟᱱᱟ᱾ ᱱᱤᱛᱚᱜ 11 ᱳᱵᱷᱟᱨ 5 ᱵᱚᱞ ᱨᱮ 71 ᱨᱮ 3 ᱣᱤᱠᱮᱴ᱾ ᱛᱚ ᱢᱮ ᱵᱤ ᱪᱮᱱᱱᱟᱭ ᱥᱩᱯᱟᱨ ᱠᱤᱝ ᱛᱮᱦᱮᱧ ᱠᱚ ᱫᱟᱲᱮᱭᱟᱜ ᱜᱮᱭᱟ ᱯᱟᱞᱮ ᱪᱚ, ᱵᱮᱥᱤ ᱨᱟᱱ ᱵᱟᱹᱱᱩᱜ ᱟᱱᱟ᱾ ᱟᱨ ᱟᱹᱰᱤᱜᱟᱱ ᱣᱤᱠᱮᱴ ᱫᱚ ᱦᱩᱭ ᱠᱟᱱᱟ, ᱞᱟᱜᱽᱵᱷᱟᱜᱽ ᱯᱮᱭᱟ ᱣᱤᱠᱮᱴ ᱧᱩᱨ ᱠᱟᱱᱟ᱾ ᱛᱚ ᱱᱤᱛᱚᱜ ᱜᱮ ᱡᱟᱥᱴ ᱵᱷᱤᱰᱤᱭᱳ ᱠᱚ ᱮᱰᱤᱴ ᱵᱟᱲᱟᱭᱮᱫ ᱛᱟᱦᱮᱱᱟ, ᱱᱤᱛᱚᱜ ᱪᱮᱫ ᱦᱚᱸ ᱵᱟᱝ ᱜᱮ, ᱫᱟᱠᱟ ᱨᱮᱸᱜᱮᱡ ᱠᱟᱱᱟ ᱦᱟᱞᱠᱟ ᱯᱷᱟᱞᱠᱟ, ᱵᱮᱥᱤ ᱴᱟᱭᱤᱢ ᱫᱚ ᱵᱟᱭ ᱦᱩᱭᱩᱜ ᱠᱟᱱᱟ, 8:30᱾ ᱞᱮᱠᱤᱱ ᱟᱹᱛᱩ ᱫᱤᱥᱚᱢ ᱨᱮᱫᱚ ᱟᱹᱰᱤ ᱞᱚᱜᱚᱱ ᱜᱮᱵᱚᱱ ᱡᱚᱢᱟ, ᱵᱟᱲᱟᱭ ᱜᱮᱭᱟᱵᱚᱱ᱾ ᱩᱱᱤ ᱫᱚ ᱟᱹᱰᱤ ᱞᱚᱜᱚᱱ ᱜᱮ ᱡᱟᱹᱯᱤᱫᱟᱭ ᱦᱟᱨᱮᱠ ᱵᱟᱨ ᱜᱮ, ᱛᱮᱦᱮᱧ ᱫᱚ ᱵᱟᱝ ᱜᱮ, ᱟᱹᱰᱤ ᱫᱤᱱ ᱠᱷᱚᱱ ᱜᱮ 7:30 ᱵᱟᱡᱮ ᱠᱷᱟᱱ ᱛᱮᱜᱮ ᱡᱟᱹᱯᱤᱫᱟᱭ᱾ 7:30 ᱭᱟ ᱯᱷᱤᱨ 7:30 ᱵᱟᱡᱮ ᱠᱷᱟᱱ ᱛᱮᱜᱮ, ᱵᱟᱠᱷᱟᱡ 8 ᱵᱟᱡᱮ ᱠᱷᱟᱱ ᱛᱮᱜᱮ ᱡᱟᱹᱯᱤᱫᱟᱭ ᱩᱱᱤ ᱫᱚ᱾ ᱦᱚᱞᱟ ᱫᱚ ᱡᱟᱹᱯᱤᱫ ᱞᱮᱱᱟ ᱥᱮ ᱵᱟᱝ ᱜᱮ? ᱛᱚ ᱞᱮᱴ ᱜᱮ, ᱢᱚᱛᱞᱚᱵ ᱠᱤ ᱮᱱᱛᱮ ᱨᱮᱦᱚᱸ ᱞᱚᱜᱚᱱ ᱫᱷᱟᱨᱟ ᱜᱮ ᱡᱟᱹᱯᱤᱫᱟᱭ᱾ ᱠᱷᱚᱵᱚᱨ ᱫᱚ ᱚᱱᱟ ᱠᱟᱱᱟ ᱠᱤ ᱛᱮᱦᱮᱧ ᱡᱟᱢᱥᱮᱫᱽᱯᱩᱨ ᱠᱷᱚᱱ ᱠᱚᱞ ᱦᱮᱡ ᱞᱮᱱ ᱛᱟᱦᱮᱱᱟ, DTO ᱠᱷᱚᱱ, ᱮᱯᱞᱤᱠᱮᱥᱚᱱ ᱱᱟᱢᱵᱟᱨ ᱠᱚ ᱠᱚᱭᱤᱧ ᱠᱟᱱ ᱛᱟᱦᱮᱱᱟ, ᱞᱮᱠᱤᱱ ᱢᱮᱛᱟ ᱠᱚ ᱠᱟᱹᱱᱟᱹᱧ ᱱᱤᱛᱚᱜ ᱫᱷᱟᱹᱵᱤᱡ ᱛᱮ OTP ᱟᱹᱣᱨᱤ ᱦᱤᱡᱩᱜᱼᱟ, ᱛᱚ ᱤᱧ ᱦᱮᱡ ᱞᱮᱱᱠᱷᱟᱱ ᱜᱮ ᱟᱯᱮᱧ ᱵᱷᱮᱡᱟ ᱟᱯᱮᱭᱟ ᱦᱟᱸᱜ᱾ ᱛᱚ ᱢᱮ ᱵᱤ ᱟᱹᱰᱤ ᱞᱚᱜᱚᱱ ᱜᱮ ᱯᱟᱞᱮ ᱦᱤᱡᱩᱜ ᱠᱟᱱᱟ ᱦᱟᱸᱜ ᱫᱩᱨᱜᱟᱹ ᱯᱩᱡᱟᱹ ᱞᱟᱦᱟᱨᱮ᱾ ᱞᱟᱹᱭ ᱫᱟᱠᱚ ᱠᱤ ᱫᱩᱨᱜᱟᱹ ᱯᱩᱡᱟᱹ ᱞᱟᱦᱟ ᱨᱮᱞᱮ ᱵᱮᱱᱟᱣ ᱟᱢᱟ, ᱡᱟᱦᱟᱸ ᱮᱡᱮᱱᱴ ᱤᱧ ᱮᱢ ᱟᱠᱟᱫᱮᱭᱟ, ᱞᱮᱠᱤᱱ ᱧᱮᱞ ᱜᱮ ᱛᱤᱱᱟᱹᱜ ᱞᱮᱴᱚᱜ ᱠᱟᱱᱟ ᱢᱮᱱᱛᱮ᱾ ᱦᱮᱡ ᱞᱮᱱᱠᱷᱟᱱ ᱢᱟ ᱪᱷᱮ ᱟᱫᱚᱧ ᱢᱮᱛᱟ ᱯᱮᱭᱟ, ᱟᱹᱰᱤ ᱨᱟᱹᱥᱠᱟᱹᱧ ᱵᱩᱡᱷᱟᱹᱣᱟ ᱦᱟᱸᱜ ᱠᱤ ᱞᱟᱭᱥᱮᱱᱥ ᱦᱚᱸᱧ ᱧᱟᱢᱟ ᱢᱮᱱᱛᱮ ᱦᱟᱸᱜ᱾ ᱵᱟᱱᱟᱨ ᱨᱮᱭᱟᱜ ᱞᱟᱭᱥᱮᱱᱥ ᱵᱮᱱᱟᱣ ᱠᱟᱜ ᱠᱟᱱᱟ, ᱯᱷᱳᱨ ᱦᱩᱭᱞᱟᱨ ᱦᱚᱸ ᱟᱨ ᱯᱞᱟᱥ ᱴᱩ ᱦᱩᱭᱞᱟᱨ ᱦᱚᱸ, ᱛᱟᱠᱤ ᱵᱟᱱᱟᱨ ᱜᱤᱧ ᱞᱟᱜᱟ ᱫᱟᱲᱮᱭᱟᱜ ᱢᱟ᱾ ᱯᱷᱳᱨ ᱦᱩᱭᱞᱟᱨ ᱫᱚ ᱦᱟᱞᱠᱟ ᱯᱷᱟᱞᱠᱟ ᱞᱟᱜᱟᱧ ᱵᱟᱲᱟᱭ ᱜᱮᱭᱟ, ᱞᱮᱠᱤᱱ ᱮᱠᱥᱯᱤᱨᱤᱭᱮᱱᱥ ᱟᱹᱧ ᱵᱟᱹᱭ ᱵᱟᱹᱭᱛᱮ, ᱡᱩᱫᱤ ᱞᱟᱭᱥᱮᱱᱥ ᱠᱚ ᱦᱮᱡ ᱞᱮᱱᱠᱷᱟᱱ ᱫᱚ ᱵᱟᱨᱦᱮ ᱦᱚᱸ ᱪᱟᱞᱟᱣ ᱦᱩᱭᱩᱜᱼᱟ᱾ ᱟᱨ ᱢᱤᱫᱴᱟᱝ ᱠᱟᱛᱷᱟ ᱫᱚ ᱚᱱᱟ ᱠᱟᱱᱟ ᱠᱤ ᱥᱚᱨᱦᱟᱭ ᱨᱮ ᱦᱟᱸᱜ ᱡᱟᱦᱟᱸ ᱢᱟᱢᱚᱣᱟᱜ ᱦᱟᱸᱜ ᱯᱷᱳᱨ ᱦᱩᱭᱞᱟᱨ ᱢᱮᱱᱟᱜᱼᱟ, ᱚᱱᱟ ᱦᱚᱸᱞᱮ ᱥᱟᱨᱟᱣ ᱦᱚᱪᱚᱭᱟ ᱵᱷᱟᱹᱜᱤ ᱪᱮᱦᱨᱟ ᱦᱟᱸᱜ, ᱚᱱᱠᱟ ᱯᱞᱮᱱᱤᱝ ᱢᱮᱱᱟᱜᱼᱟ᱾ ᱠᱤᱱᱛᱩ ᱟᱨᱮ ᱟᱨ ᱢᱤᱫᱴᱟᱝ ᱣᱤᱠᱮᱴ ᱧᱩᱨ ᱮᱱᱟ ᱥᱟᱦᱟ ᱦᱟᱸᱜ, ᱢᱚᱛᱞᱚᱵ 4 ᱣᱤᱠᱮᱴ ᱡᱟᱰᱮᱡᱟ᱾ ᱛᱚ ᱛᱮᱦᱮᱧ ᱦᱚᱸ ᱰᱨᱤᱢ 11 ᱨᱮ ᱴᱤᱢᱤᱧ ᱵᱮᱱᱟᱣ ᱟᱠᱟᱫᱼᱟ᱾ ᱛᱚ ᱢᱮ ᱵᱤ ᱫᱟᱲᱮᱭᱟᱜ ᱠᱟᱱ ᱜᱤᱭᱟᱹᱧ ᱯᱟᱞᱮ, ᱡᱟᱦᱟᱸᱭ ᱠᱚ ᱯᱞᱮᱭᱟᱨ ᱤᱧ ᱦᱟᱛᱟᱣ ᱠᱚᱣᱟ ᱩᱱᱠᱩ ᱜᱮ ᱵᱷᱟᱜᱮ ᱵᱷᱟᱜᱮ ᱣᱤᱠᱮᱴ ᱠᱚ ᱦᱟᱛᱟᱣ ᱮᱫᱟ᱾ ᱢᱤᱫᱴᱟᱝ ᱠᱟᱛᱷᱟᱧ ᱞᱟᱹᱭᱮᱫ ᱛᱟᱦᱮᱱᱟ ᱠᱤ ᱥᱚᱨᱦᱟᱭ ᱨᱮ ᱜᱟᱹᱰᱤ ᱵᱮᱱᱟᱣ ᱨᱮ ᱯᱞᱮᱱᱤᱝ ᱢᱮᱱᱟᱜᱼᱟ, ᱛᱚ ᱤᱱᱟᱹ ᱯᱚᱨᱮ ᱫᱚ ᱢᱮ ᱵᱤ ᱱᱚᱰᱮ ᱜᱮ ᱛᱟᱦᱮᱱᱟ, ᱪᱤᱠᱟᱹᱛᱮ ᱦᱟᱸᱰᱮ ᱫᱚ ᱵᱮᱥᱤ ᱜᱟᱹᱰᱤ ᱵᱟᱠᱚ ᱞᱟᱜᱟᱭᱟ, ᱞᱟᱜᱟ ᱫᱚ ᱢᱟᱱᱮ ᱚᱠᱚᱭ ᱦᱚᱸ ᱦᱚᱲ ᱵᱟᱹᱱᱩᱜ ᱠᱚᱣᱟ ᱜᱟᱹᱰᱤ ᱞᱟᱜᱟ ᱞᱟᱹᱜᱤᱫ ᱛᱮ, ᱛᱚ ᱚᱱᱟ ᱠᱷᱟᱹᱛᱤᱨ ᱛᱮᱜᱮ ᱥᱚᱨᱴ ᱴᱨᱤᱯ ᱠᱚ ᱪᱟᱞᱟᱣ ᱦᱩᱭᱩᱜᱼᱟ, ᱞᱟᱭᱥᱮᱱᱥ ᱠᱚ ᱦᱮᱡ ᱞᱮᱱᱠᱷᱟᱱ ᱛᱚ ᱨᱟᱹᱥᱠᱟᱹ ᱵᱩᱡᱷᱟᱹᱜᱼᱟ ᱤᱱᱟᱹ ᱯᱚᱨᱮ ᱦᱟᱸᱜ᱾ ᱟᱨ ᱪᱮᱫ ᱤᱧ ᱢᱮᱛᱟ ᱯᱮᱭᱟ, ᱫᱟᱠᱟ ᱠᱚᱧ ᱡᱚᱢ ᱵᱟᱲᱟ ᱞᱮᱜᱮ, ᱤᱱᱟᱹ ᱯᱚᱨᱮ ᱵᱟᱥ ᱛᱮᱦᱮᱧᱟᱜ ᱵᱷᱤᱰᱤᱭᱳ ᱫᱚ ᱠᱟᱹᱡ ᱥᱚᱨᱴ ᱜᱮ ᱵᱮᱱᱟᱣ ᱮᱱᱟ, ᱠᱟᱹᱡ ᱮᱰᱡᱟᱥᱴ ᱠᱟᱜ ᱛᱟᱵᱚᱱ ᱯᱮ, ᱟᱨ ᱵᱮᱥᱤ ᱠᱷᱟᱥ ᱫᱷᱟᱨᱟ ᱵᱟᱭ ᱵᱩᱡᱷᱟᱹᱣ ᱞᱮᱱᱟ, ᱡᱟᱦᱟᱸ ᱞᱮᱠᱟ ᱤᱧᱤᱧ ᱴᱷᱤᱠᱟᱹᱭᱮᱫ ᱛᱟᱦᱮᱱᱟ ᱠᱤ᱾ ᱟᱨ ᱪᱮᱫ ᱤᱧ ᱢᱮᱛᱟ ᱯᱮᱭᱟ, ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱠᱟᱹᱡ ᱨᱮᱦᱚᱸ ᱯᱮ ᱠᱩᱥᱤᱭᱟᱱᱟ ᱛᱚ ᱯᱷᱤᱨ ᱞᱟᱭᱤᱠ ᱠᱟᱛᱟᱵᱚᱱ ᱯᱮ, ᱡᱩᱫᱤ ᱵᱟᱯᱮ ᱠᱩᱥᱤᱭᱟᱱᱟ ᱛᱚᱵᱮ ᱰᱤᱥᱞᱟᱭᱤᱠ ᱠᱟᱛᱟᱵᱚᱱ ᱯᱮ᱾ ᱢᱤᱫᱴᱮᱱ ᱦᱚᱲ ᱢᱤᱛᱟᱹᱧ ᱠᱟᱱ ᱛᱟᱦᱮᱱᱟ, "ᱫᱟᱫᱟ ᱟᱢ ᱱᱚᱝᱠᱟ ᱠᱟᱛᱷᱟ ᱫᱚ ᱟᱞᱚᱢ ᱞᱟᱹᱭᱟ ᱠᱤ ᱰᱤᱥᱞᱟᱭᱤᱠ ᱠᱟᱛᱟᱵᱚᱱ ᱯᱮ, ᱞᱟᱭᱤᱠ ᱜᱮ ᱢᱮᱛᱟ ᱠᱚᱢᱮ᱾" ᱴᱷᱤᱠ ᱜᱮᱭᱟ, ᱛᱚ ᱞᱟᱭᱤᱠ ᱠᱟᱜ ᱛᱟᱵᱚᱱ ᱯᱮ ᱜᱮ ᱱᱚᱣᱟ ᱵᱷᱤᱰᱤᱭᱳ, ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱨᱮ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱵᱟᱭ ᱵᱟᱭ ᱟᱨ ᱥᱟᱹᱜᱩᱱ ᱧᱤᱫᱟᱹ ᱥᱟᱱᱟᱢ ᱠᱚᱜᱮ᱾ ᱟᱨ ᱤᱧ ᱵᱟᱲᱟᱭ ᱜᱮᱭᱟ ᱟᱯᱮ ᱥᱮᱛᱟᱜ ᱯᱮ ᱧᱮᱞ ᱮᱫᱟ ᱵᱷᱤᱰᱤᱭᱳ᱾ ᱵᱟᱭ ᱵᱟᱭ᱾